ᱜᱩᱰ ᱢᱚᱨᱱᱤᱝ ᱡᱚᱛᱚ ᱠᱚᱜᱮ, ᱥᱮᱛᱟᱜ ᱡᱚᱦᱟᱨ᱾ ᱥᱮᱛᱟᱜ ᱥᱮᱛᱟᱜ ᱪᱮᱫ ᱯᱮ ᱪᱮᱠᱟᱭᱮᱫ ᱠᱟᱱᱟ? ᱟᱨ ᱤᱧ ᱯᱮ ᱧᱮᱞᱤᱧ ᱠᱟᱱᱟ, ᱤᱧ ᱫᱩᱲᱩᱵ ᱟᱠᱟᱱᱟ ᱥᱮᱛᱟᱜ ᱨᱮ᱾ ᱟᱨ ᱱᱚᱜᱼᱚᱭ ᱧᱮᱞᱮᱫ ᱠᱟᱱᱟ ᱯᱮ ᱡᱤᱞᱟᱹᱯᱤ, ᱡᱤᱞᱟᱹᱯᱤᱧ ᱡᱚᱢᱮᱫ ᱠᱟᱱᱟ, ᱪᱮᱫᱟᱜ ᱥᱮ ᱦᱚᱞᱟᱱᱚᱜ ᱢᱮᱞᱟᱭ ᱪᱟᱞᱟᱣ ᱞᱮᱱᱟ ᱛᱚ, ᱟᱫᱚ ᱫᱤᱭᱮ ᱚᱸᱰᱮ ᱠᱷᱚᱡ ᱜᱮ ᱡᱤᱞᱟᱹᱯᱤᱭ ᱟᱹᱜᱩ ᱠᱟᱫᱟ᱾ ᱟᱨ ᱤᱧ ᱫᱚ ᱡᱤᱞᱟᱹᱯᱤᱧ ᱡᱚᱢᱮᱫ ᱠᱟᱱᱟ ᱟᱨ ᱩᱱᱤ ᱫᱚ ᱦᱟᱱᱛᱮ ᱨᱮ ᱠᱟᱹᱢᱤ᱾ ᱛᱚ ᱫᱮᱞᱟ ᱩᱫᱩᱜ ᱟᱯᱮᱭᱟᱹᱧ ᱪᱮᱫ ᱮ ᱠᱟᱹᱢᱤᱭᱮᱫ ᱠᱟᱱᱟ᱾ ᱟᱨ ᱦᱚᱸᱜᱼᱚ ᱱᱚᱝᱠᱟ ᱯᱮ ᱧᱮᱞ ᱮᱫᱟ ᱨᱚᱝ ᱥᱮ, ᱱᱤᱭᱟᱹ ᱫᱚ ᱢᱟᱱᱮ ᱨᱚᱝ ᱠᱟᱛᱮ 2-3 ᱫᱤᱱ ᱦᱩᱭᱩᱜ ᱠᱟᱱᱟ᱾ ᱟᱨ ᱩᱱᱤ ᱫᱚ ᱦᱚᱸᱜᱼᱚ ᱱᱟ ᱵᱟᱨᱦᱮ ᱥᱮᱫ ᱮ ᱨᱚᱝ ᱠᱮᱫᱟ, ᱦᱚᱸᱜᱼᱚ ᱱᱚᱝᱠᱟ ᱯᱮ ᱧᱮᱞᱮᱫ ᱠᱟᱱᱟ᱾ ᱚᱸᱰᱮ ᱨᱚᱝ ᱠᱮᱫᱟᱭ, ᱟᱫᱚ ᱚᱱᱟᱜᱮ ᱨᱚᱝ ᱫᱟᱭ, ᱧᱮᱞᱮᱭᱟ ᱵᱚᱱ᱾ ᱟᱨ ᱚᱸᱰᱮ ᱯᱮ ᱧᱮᱞᱮᱫ ᱛᱟᱭᱟ ᱪᱮᱫ ᱛᱮ ᱨᱚᱝ ᱦᱚᱴᱚᱨᱮᱫ ᱠᱟᱱ ᱛᱟᱦᱮᱱᱟ ᱚᱱᱟ᱾ ᱛᱚ ᱴᱷᱤᱠ ᱜᱮᱭᱟ, ᱪᱚᱞᱚ ᱵᱚᱱ ᱧᱮᱞ ᱠᱟᱭ ᱞᱮᱜᱮ ᱪᱮᱫ ᱮ ᱪᱤᱠᱟᱹᱭᱫᱟ, ᱪᱮᱫ ᱠᱟᱹᱢᱤᱭᱫᱟᱭ᱾ ᱟᱨ ᱦᱚᱸᱜᱼᱚ ᱯᱮ ᱧᱮᱞᱮ ᱠᱟᱱᱟ ᱠᱟᱹᱢᱤᱭᱫᱟᱭ, ᱟᱭᱟᱜ ᱠᱚᱭᱚᱜ ᱢᱮ᱾ ᱦᱩᱛᱩᱢ ᱦᱚᱸ ᱵᱟᱭ ᱦᱩᱛᱩᱢ ᱠᱟᱱᱟ, ᱪᱮᱫ ᱜᱮ ᱵᱟᱝ, ᱥᱮᱛᱟᱜ ᱨᱮ ᱵᱮᱨᱮᱫ ᱛᱚᱨᱟ ᱠᱷᱚᱡ ᱠᱟᱹᱢᱤ ᱫᱷᱩᱨᱟᱹᱣ ᱠᱟᱱᱟ᱾ ᱦᱚᱸᱜᱼᱚ ᱱᱚᱝᱠᱟ ᱦᱟᱱᱮ ᱪᱟ ᱨᱚᱝ ᱨᱮᱭᱟᱜ ᱵᱟᱹᱴᱤ᱾ ᱛᱚ ᱱᱩᱭ ᱫᱚ ᱨᱚᱝ ᱜᱮ ᱠᱟᱹᱢᱤᱭᱮᱫ ᱛᱟᱵᱚᱱᱟᱭ᱾ ᱟᱨ ᱦᱚᱸᱜᱼᱚ ᱱᱚᱸᱰᱮ ᱛᱟᱭ ᱨᱚᱝ ᱰᱤᱵᱟᱹ ᱱᱚᱜᱼᱚᱭ᱾ ᱧᱮᱞ ᱯᱮ ᱪᱮᱫ ᱞᱮᱠᱟ ᱥᱮᱛᱟᱜ ᱠᱷᱚᱡ ᱠᱟᱹᱢᱤ ᱡᱷᱩᱠᱟᱹᱞ ᱠᱟᱱᱟᱭ᱾